ᱤᱭᱩᱱᱤᱴ ᱨᱤᱱᱤᱡ ᱡᱮ ᱥᱮᱠᱨᱮᱴᱟᱨᱤ ᱠᱟᱹᱱᱟᱹᱧ᱾ ᱟᱵᱚ ᱛᱮᱦᱮᱧ ᱠᱤᱲᱩ ᱠᱮᱪᱟᱜ ᱨᱮ ᱢᱮᱱᱟᱜ ᱵᱚᱱᱟ᱾ ᱟᱨ ᱛᱮᱦᱮᱧ ᱫᱚ ᱟᱵᱚ ᱫᱟᱨᱟ ᱠᱟᱱ ᱱᱚᱜᱼᱚᱭ 30 ᱡᱩᱱ ᱦᱩᱞ ᱢᱟᱦᱟ ᱵᱟᱠᱷᱨᱟ ᱛᱮ ᱟᱵᱚ ᱚᱞᱪᱤᱠᱤ ᱦᱩᱞ ᱵᱟᱹᱭᱥᱤ ᱯᱟᱦᱴᱟ ᱠᱷᱚᱱ ᱞᱟᱲ ᱜᱤᱨᱟᱹ ᱵᱚᱱ ᱟᱲᱟᱜᱮᱫ ᱠᱟᱱᱟ᱾ ᱟᱵᱚ ᱚᱞᱪᱤᱠᱤ ᱦᱩᱞ ᱵᱟᱹᱭᱥᱤ ᱯᱟᱦᱴᱟ ᱠᱷᱚᱱ ᱱᱚᱣᱟ ᱵᱚᱱ ᱜᱚᱴᱟ ᱟᱠᱟᱫᱟ, ᱡᱩᱫᱤ ᱡᱷᱟᱲᱠᱷᱚᱸᱰ ᱥᱚᱨᱠᱟᱨ 27 ᱡᱩᱱ ᱛᱮ, ᱢᱟᱱᱮ ᱛᱮᱦᱮᱧ ᱛᱮ, ᱡᱩᱫᱤ ᱚᱞᱪᱤᱠᱤ ᱥᱠᱩᱞ ᱨᱮ ᱵᱟᱭ ᱞᱟᱹᱜᱩᱭᱮᱫᱼᱟ, ᱯᱚᱛᱚᱵ ᱵᱟᱭ ᱥᱮᱴᱮᱨᱮᱜᱼᱟ, ᱢᱟᱥᱴᱟᱨ ᱵᱟᱭ ᱵᱟᱦᱟᱞᱤᱭᱮᱫ ᱠᱚᱣᱟ ᱚᱞᱪᱤᱠᱤ ᱛᱮ, ᱮᱱᱠᱷᱟᱱ 4 ᱡᱩᱞᱟᱭ ᱠᱷᱚᱱ ᱯᱩᱨᱟᱹ ᱡᱷᱟᱲᱠᱷᱚᱸᱰ ᱵᱚᱱ ᱵᱚᱱᱫᱮᱜᱼᱟ᱾ ᱟᱨ 5 ᱡᱩᱞᱟᱭ ᱠᱷᱚᱱ ᱫᱚ ᱥᱠᱩᱞ ᱠᱚᱞᱮᱡᱽ ᱵᱚᱱᱫᱚ ᱛᱟᱦᱮᱱᱟ, ᱛᱟᱞᱟᱵᱚᱱᱫᱤ ᱦᱩᱭᱩᱜᱼᱟ᱾ ᱱᱚᱣᱟ ᱥᱚᱱᱫᱮᱥ ᱜᱮ ᱯᱟᱥᱱᱟᱣ ᱞᱟᱹᱜᱤᱫ ᱛᱮ ᱟᱵᱚ ᱱᱚᱣᱟ ᱞᱟᱲ ᱜᱤᱨᱟᱹ ᱛᱮ ᱫᱤᱥᱚᱢ ᱦᱚᱲ ᱵᱚᱱ ᱵᱟᱲᱟᱭ ᱦᱚᱪᱚᱭᱮᱫ ᱠᱚᱣᱟ᱾ ᱡᱚᱛᱚ ᱟᱹᱛᱩ ᱨᱮ ᱢᱟᱹᱡᱷᱤ ᱵᱟᱵᱟ ᱴᱷᱮᱱ ᱥᱮᱴᱮᱨᱚᱜ ᱠᱟᱱᱟ ᱟᱨ ᱥᱟᱱᱟᱢ ᱦᱩᱞᱜᱟᱹᱨᱤᱭᱟᱹ ᱠᱚ, ᱢᱟᱹᱡᱷᱤ ᱯᱟᱨᱜᱟᱱᱟ ᱠᱚ 30 ᱡᱩᱱ ᱱᱚᱰᱮ ᱵᱚᱱ ᱥᱮᱴᱮᱨᱚᱜ ᱠᱟᱱᱟ᱾ ᱟᱵᱚᱣᱟᱜ ᱯᱨᱚᱫᱚᱨᱥᱚᱱ ᱩᱫᱩᱜ ᱵᱚᱱ ᱩᱫᱩᱜᱟ, ᱡᱚᱢᱮᱞᱟᱭ ᱦᱩᱭᱩᱜᱼᱟ᱾